ᱡᱚᱛᱚ ᱜᱮ ᱡᱚᱦᱟᱨ, ᱤᱧ ᱠᱟᱞᱮᱥᱣᱚᱨ ᱦᱮᱢᱵᱨᱚᱢ, ᱟᱯᱮ ᱯᱮ ᱧᱮᱞᱮᱫ ᱠᱟᱱ ᱛᱟᱵᱚᱱᱟ ᱥᱟᱱᱛᱟᱲ ᱴᱮᱠᱱᱤᱠᱮᱞ ᱯᱷᱨᱮᱱᱰ ᱪᱮᱱᱮᱞ᱾ ᱛᱮ ᱛᱮᱦᱮᱧᱟᱜ ᱵᱷᱤᱰᱤᱭᱳ ᱞᱟᱹᱭ ᱵᱚᱱᱟ ᱟᱵᱚᱣᱟᱜ ᱤᱭᱩᱴᱩᱵᱽ ᱪᱮᱱᱮᱞ ᱦᱮᱠᱤᱝ ᱠᱷᱚᱱ ᱪᱮᱫ ᱞᱮᱠᱟ ᱵᱚᱱ ᱵᱟᱧᱪᱟᱣᱟ᱾ ᱛᱚᱵᱮ ᱱᱮᱛᱟᱨ ᱵᱚᱱ ᱧᱮᱞᱮᱫ ᱠᱟᱱ ᱜᱮᱭᱟ ᱤᱭᱩᱴᱩᱵᱽ ᱨᱮ ᱟᱭᱢᱟ ᱪᱮᱱᱮᱞ ᱦᱮᱠᱚᱜ ᱠᱟᱱᱟ᱾ ᱛᱚᱵᱮ ᱱᱚᱣᱟ ᱵᱷᱤᱰᱤᱭᱳ ᱨᱮ ᱢᱤᱫᱴᱮᱡ ᱥᱮᱴᱤᱝ ᱵᱟᱨᱮᱛᱮ ᱞᱟᱹᱭ ᱯᱮ, ᱱᱤᱭᱟᱹ ᱟᱯᱮ ᱤᱭᱩᱴᱩᱵᱽ ᱪᱮᱱᱮᱞ ᱯᱮ ᱥᱮᱴᱤᱝ ᱞᱮᱠᱷᱟᱡ ᱛᱚ ᱟᱯᱮ ᱤᱭᱩᱴᱩᱵᱽ ᱪᱮᱱᱮᱞ ᱚᱠᱚᱭ ᱦᱚᱸ ᱵᱟᱠᱚ ᱦᱮᱠ ᱫᱟᱲᱮᱭᱟᱜᱼᱟ᱾ ᱛᱚ ᱱᱤᱭᱟᱹ ᱥᱮᱴᱤᱝ ᱨᱮᱭᱟᱜ ᱧᱩᱛᱩᱢ ᱫᱚ ᱠᱟᱱᱟ ᱴᱩ ᱥᱴᱮᱯ ᱵᱷᱮᱨᱤᱯᱷᱤᱠᱮᱥᱚᱱ᱾ ᱱᱤᱭᱟᱹ ᱴᱩ ᱥᱴᱮᱯ ᱵᱷᱮᱨᱤᱯᱷᱤᱠᱮᱥᱚᱱ ᱟᱯᱮ ᱤᱭᱩᱴᱩᱵᱽ ᱪᱮᱱᱮᱞ ᱯᱮ ᱮᱱᱮᱵᱮᱞ ᱞᱮᱠᱷᱟᱡ ᱛᱚ ᱤᱭᱩᱴᱩᱵᱽ ᱪᱮᱱᱮᱞ ᱚᱠᱚᱭ ᱵᱟᱠᱚ ᱦᱮᱠ ᱫᱟᱲᱮᱭᱟᱜᱼᱟ᱾ ᱡᱩᱫᱤ ᱡᱟᱦᱟᱸᱭ ᱦᱮᱠ ᱞᱟᱹᱜᱤᱫ ᱠᱚ ᱠᱳᱥᱤᱥ ᱠᱷᱟᱡ, ᱛᱚ ᱩᱱᱠᱩ ᱚᱸᱰᱮ OTP ᱞᱟᱜᱟᱣ ᱟᱠᱚᱣᱟ᱾ ᱟᱨ ᱟᱵᱚᱣᱟᱜ ᱢᱳᱵᱟᱭᱤᱞ ᱨᱮ ᱢᱤᱫᱴᱮᱡ OTP ᱦᱤᱡᱩᱜᱼᱟ, ᱚᱱᱟ OTP ᱩᱱᱠᱩ ᱵᱚᱱ ᱮᱢᱟ ᱠᱚ ᱠᱷᱟᱡ ᱛᱚᱵᱮ ᱜᱮ ᱩᱱᱠᱩ ᱟᱵᱚᱣᱟᱜ ᱤᱭᱩᱴᱩᱵᱽ ᱪᱮᱱᱮᱞ ᱠᱚ ᱡᱷᱤᱡ ᱫᱟᱲᱮᱭᱟᱜᱼᱟ, ᱵᱟᱠᱷᱟᱡ ᱵᱟᱠᱚ ᱡᱷᱤᱡ ᱫᱟᱲᱮᱭᱟᱜᱼᱟ᱾ ᱱᱤᱭᱟᱹ ᱴᱩ ᱥᱴᱮᱯ ᱵᱷᱮᱨᱤᱯᱷᱤᱠᱮᱥᱚᱱ ᱪᱮᱫ ᱞᱮᱠᱟ ᱵᱚᱱ ᱮᱱᱮᱵᱮᱞᱟ, ᱚᱱᱟᱜᱮ ᱱᱚᱣᱟ ᱵᱷᱤᱰᱤᱭᱳ ᱨᱮ ᱞᱟᱹᱭ ᱵᱚᱱᱟ᱾ ᱛᱚ ᱱᱚᱣᱟ ᱵᱷᱤᱰᱤᱭᱳ ᱚᱠᱚᱭ ᱞᱟᱥᱴ ᱦᱟᱹᱵᱤᱡ ᱧᱮᱞ ᱛᱟᱵᱚᱱ ᱯᱮ᱾ ᱚᱱᱟ ᱪᱮᱱᱮᱞ ᱡᱩᱫᱤ ᱱᱟᱣᱟ ᱯᱮ ᱦᱮᱡ ᱠᱟᱱᱟ ᱢᱮᱱᱠᱷᱟᱡ ᱢᱤᱫᱴᱮᱡ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱥᱟᱶᱛᱮ ᱦᱤᱡᱩᱜ ᱠᱟᱱ ᱱᱳᱴᱤᱯᱷᱤᱠᱮᱥᱚᱱ ᱫᱟᱵᱟᱣ ᱯᱮ᱾ ᱱᱚᱝᱠᱟ ᱡᱮᱢᱚᱱ ᱱᱚᱝᱠᱟ ᱱᱟᱣᱟ ᱵᱷᱤᱰᱤᱭᱳ ᱟᱯᱞᱳᱰ ᱛᱟᱵᱚᱱ ᱠᱷᱟᱡ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱪᱟᱞᱟᱜᱼᱟ, ᱡᱚᱛᱚ ᱠᱷᱚᱱ ᱢᱟᱲᱟᱝ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ, ᱡᱚᱛᱚ ᱵᱷᱤᱰᱤᱭᱳ ᱥᱩᱨᱩᱭᱟ᱾ ᱛᱚᱵᱮ ᱱᱤᱛᱚᱜ ᱟᱵᱚ ᱚᱸᱰᱮ ᱟᱵᱚ ᱠᱨᱳᱢ ᱵᱨᱟᱣᱡᱟᱨ ᱵᱚᱱ ᱳᱯᱮᱱ ᱛᱟᱵᱚᱱᱟ᱾ ᱚᱸᱰᱮ ᱵᱚᱱ ᱧᱮᱞ ᱮᱫᱟ ᱠᱨᱳᱢ ᱵᱨᱟᱣᱡᱟᱨ, ᱚᱸᱰᱮ ᱵᱚᱱ ᱳᱯᱮᱱᱟ᱾ ᱛᱚ ᱟᱵᱚᱣᱟᱜ ᱠᱨᱳᱢ ᱵᱨᱟᱣᱡᱟᱨ ᱨᱮᱱᱟᱜ ᱦᱳᱢ ᱯᱮᱡᱽ ᱚᱱᱠᱟ ᱳᱯᱮᱱ ᱮᱱ ᱜᱮ᱾ ᱤᱱᱟᱹ ᱠᱟᱛᱮ ᱡᱚᱡᱚᱢ ᱱᱟᱠᱷᱟ ᱪᱚᱴ ᱨᱮ ᱯᱮᱭᱟ ᱰᱚᱴ ᱯᱮ ᱧᱮᱞ ᱮᱫᱟ, ᱚᱱᱟ ᱨᱮᱵᱚᱱ ᱠᱞᱤᱠᱟ᱾ ᱤᱱᱟᱹ ᱠᱟᱛᱮ ᱰᱮᱥᱠᱴᱚᱯ ᱥᱟᱭᱤᱴ ᱨᱮᱵᱚᱱ ᱴᱤᱠ ᱵᱚᱱ ᱢᱟᱨᱟᱣᱟ, ᱚᱸᱰᱮ ᱚᱱᱟ ᱨᱮᱵᱚᱱ ᱠᱞᱤᱠᱟ᱾ ᱤᱱᱟᱹ ᱠᱟᱛᱮ ᱚᱸᱰᱮ ᱥᱟᱨᱪ ᱵᱟᱨ ᱨᱮᱵᱚᱱ ᱚᱞᱟ youtube.com᱾ ᱚᱱᱟ ᱚᱞ ᱠᱟᱛᱮ ᱵᱚᱱ ᱥᱟᱨᱪᱟ, youtube.com ᱚᱞ ᱠᱟᱛᱮ ᱵᱚᱱ ᱥᱟᱨᱪ ᱠᱮᱫ ᱜᱮ᱾ ᱤᱱᱟᱹ ᱠᱟᱛᱮ ᱟᱵᱚ ᱥᱟᱢᱟᱝ ᱨᱮ ᱤᱭᱩᱴᱩᱵᱽ ᱨᱮᱱᱟᱜ ᱯᱮᱡᱽ ᱱᱚᱝᱠᱟ ᱳᱯᱮᱱ ᱜᱮ᱾ ᱤᱱᱟᱹ ᱠᱟᱛᱮ ᱡᱚᱡᱚᱢ ᱱᱟᱠᱷᱟ ᱠᱚᱱᱟ ᱨᱮ ᱟᱵᱚᱣᱟᱜ ᱪᱮᱱᱮᱞ ᱨᱮᱱᱟᱜ ᱞᱳᱜᱳ ᱵᱚᱱ ᱧᱮᱞ ᱮᱫᱟ, ᱚᱱᱟ ᱨᱮᱵᱚᱱ ᱠᱞᱤᱠᱟ᱾ ᱤᱱᱟᱹ ᱠᱟᱛᱮ ᱚᱱᱟ ᱤᱭᱩᱴᱩᱵᱽ ᱥᱴᱩᱰᱤᱭᱳ, ᱚᱱᱟ ᱨᱮᱵᱚᱱ ᱠᱞᱤᱠᱟ᱾ ᱤᱱᱟᱹ ᱠᱟᱛᱮ ᱟᱵᱚ ᱥᱟᱢᱟᱝ ᱱᱚᱝᱠᱟ ᱯᱮᱡᱽ ᱳᱯᱮᱱ ᱮᱱ ᱜᱮ᱾ ᱤᱱᱟᱹ ᱠᱟᱛᱮ ᱞᱟᱛᱟᱨ ᱥᱮᱫ ᱵᱚᱱ ᱯᱷᱮᱰᱚᱜᱼᱟ᱾ ᱞᱟᱛᱟᱨ ᱨᱮ ᱚᱸᱰᱮ ᱯᱮ ᱧᱮᱞ ᱮᱫᱟ ᱚᱞ ᱢᱮᱱᱟᱜᱼᱟ idea for you, protect your channel᱾ ᱤᱱᱟᱹ ᱠᱟᱛᱮ ᱚᱱᱟ ᱠᱷᱚᱱ ᱞᱟᱛᱟᱨ ᱨᱮ ᱚᱞ ᱢᱮᱱᱟᱜᱼᱟ ᱜᱮᱴ ᱥᱴᱟᱨᱴᱮᱰ, ᱚᱱᱟ ᱨᱮᱵᱚᱱ ᱠᱞᱤᱠᱟ᱾ ᱤᱱᱟᱹ ᱠᱟᱛᱮ ᱚᱱᱟ ᱠᱞᱤᱠ ᱟᱵᱚ ᱥᱟᱢᱟᱝ ᱱᱚᱝᱠᱟ ᱯᱮᱡᱽ ᱳᱯᱮᱱ ᱮᱱ ᱜᱮ᱾ ᱤᱱᱟᱹ ᱠᱟᱛᱮ ᱚᱸᱰᱮ ᱞᱟᱛᱟᱨ ᱯᱮ ᱧᱮᱞᱟ ᱜᱮᱴ ᱥᱴᱟᱨᱴᱮᱰ, ᱚᱱᱟ ᱨᱮ ᱵᱚᱱ ᱠᱞᱤᱠᱟ᱾ ᱤᱱᱟᱹ ᱠᱟᱛᱮ ᱟᱨ ᱱᱚᱝᱠᱟ ᱢᱤᱫᱴᱮᱡ ᱯᱮᱡᱽ ᱳᱯᱮᱱ ᱮᱱ ᱜᱮ᱾ ᱤᱱᱟᱹ ᱠᱟᱛᱮ ᱱᱚᱸᱰᱮ ᱟᱵᱚᱣᱟᱜ ᱡᱤᱢᱮᱞ ᱯᱟᱥᱣᱟᱨᱰ ᱱᱚᱸᱰᱮ ᱵᱚᱱ ᱚᱞᱟ᱾ ᱚᱱᱟ ᱚᱲᱟᱜ ᱨᱮ ᱟᱵᱚᱣᱟᱜ ᱡᱤᱢᱮᱞ ᱯᱟᱥᱣᱟᱨᱰ ᱱᱚᱸᱰᱮ ᱵᱚᱱ ᱚᱞᱟ᱾ ᱚᱞ ᱠᱟᱛᱮ ᱚᱱᱟ ᱱᱮᱠᱥᱴ ᱨᱮᱵᱚᱱ ᱠᱞᱤᱠᱟ᱾ ᱚᱸᱰᱮ ᱯᱮ ᱧᱮᱞᱟ ᱱᱮᱠᱥᱴ, ᱚᱸᱰᱮ ᱵᱚᱱ ᱠᱞᱤᱠᱟ᱾ ᱱᱮᱠᱥᱴ ᱨᱮ ᱠᱞᱤᱠ ᱠᱟᱛᱮ ᱱᱤᱛᱚᱜ ᱟᱵᱚ ᱥᱟᱢᱟᱝ ᱱᱚᱝᱠᱟ ᱯᱮᱡᱽ ᱳᱯᱮᱱ ᱮᱱ ᱜᱮ᱾ ᱤᱱᱟᱹ ᱠᱟᱛᱮ ᱱᱚᱰᱮ ᱞᱟᱛᱟᱨ ᱨᱮ ᱚᱞ ᱢᱮᱱᱟᱜᱼᱟ ᱴᱨᱟᱭ ᱤᱴ ᱱᱟᱣ, ᱚᱱᱟ ᱨᱮᱵᱚᱱ ᱠᱞᱤᱠᱟ᱾ ᱚᱱᱟ ᱨᱮ ᱠᱞᱤᱠ ᱠᱟᱛᱮ ᱱᱤᱛᱚᱜ ᱟᱵᱚ ᱥᱟᱢᱟᱝ ᱱᱚᱝᱠᱟ ᱯᱮᱡᱽ ᱦᱮᱡ ᱮᱱ ᱜᱮ ᱢᱤᱫᱴᱮᱡ᱾ ᱤᱱᱟᱹ ᱠᱟᱛᱮ ᱤᱭᱮᱥ, ᱚᱱᱟ ᱨᱮᱵᱚᱱ ᱠᱞᱤᱠᱟ᱾ ᱤᱱᱟᱹ ᱠᱟᱛᱮ ᱟᱵᱚ ᱥᱟᱢᱟᱝ ᱱᱚᱝᱠᱟ ᱯᱮᱡᱽ ᱳᱯᱮᱱ ᱮᱱ ᱜᱮ᱾ ᱤᱱᱟᱹ ᱠᱟᱛᱮ ᱚᱸᱰᱮ ᱤᱱᱰᱤᱭᱟ ᱨᱮᱱᱟᱜ ᱡᱷᱟᱹᱱᱰᱤ ᱥᱤᱞᱮᱠᱴ ᱛᱟᱵᱚᱱ ᱯᱮ᱾ ᱡᱩᱫᱤ ᱤᱱᱰᱤᱭᱟ ᱨᱮᱱᱟᱜ ᱡᱷᱟᱹᱱᱰᱤ ᱨᱮᱱᱟᱜ ᱵᱟᱝ ᱥᱳᱜ ᱠᱟᱱ ᱠᱷᱟᱡ, ᱤᱱᱰᱤᱭᱟ ᱨᱮᱱᱟᱜ ᱡᱷᱟᱹᱱᱰᱤ ᱥᱤᱞᱮᱠᱴ ᱛᱟᱵᱚᱱ ᱯᱮ ᱟᱨ ᱚᱱᱟ ᱠᱷᱟᱹᱞᱤ ᱚᱲᱟᱜ ᱫᱚ ᱟᱵᱚ ᱯᱷᱳᱱ ᱱᱚᱢᱵᱚᱨ ᱵᱚᱱ ᱚᱞᱟ᱾ ᱤᱱᱟᱹ ᱠᱟᱛᱮ ᱞᱟᱛᱟᱨ ᱚᱞ ᱢᱮᱱᱟᱜᱼᱟ ᱴᱮᱠᱥᱴ ᱢᱮᱥᱮᱡᱽ, ᱚᱱᱟ ᱨᱮ ᱚᱱᱟ ᱠᱷᱟᱹᱞᱤ ᱚᱲᱟᱜ ᱴᱤᱠ ᱵᱚᱱ ᱢᱟᱨᱟᱣ ᱠᱮᱫ ᱜᱮ᱾ ᱤᱱᱟᱹ ᱠᱟᱛᱮ ᱚᱸᱰᱮ ᱟᱵᱚ ᱯᱷᱳᱱ ᱱᱚᱢᱵᱚᱨ ᱵᱚᱱ ᱚᱞᱟ ᱟᱵᱚᱣᱟᱜ ᱚᱱᱟ ᱠᱷᱟᱹᱞᱤ ᱚᱲᱟᱜ ᱨᱮ᱾ ᱯᱷᱳᱱ ᱱᱚᱢᱵᱚᱨ ᱚᱞ ᱠᱟᱛᱮ ᱱᱤᱛᱚᱜ ᱚᱱᱟ ᱥᱮᱱᱰ ᱨᱮᱵᱚᱱ ᱠᱞᱤᱠᱟ᱾ ᱥᱮᱱᱰ ᱨᱮ ᱠᱞᱤᱠ ᱠᱟᱛᱮ ᱱᱤᱛᱚᱜ ᱟᱵᱚᱣᱟᱜ ᱚᱸᱰᱮ ᱡᱟᱦᱟᱸᱴᱟᱜ ᱯᱷᱳᱱ ᱱᱚᱢᱵᱚᱨ ᱵᱚᱱ ᱚᱞ ᱠᱟᱜ, ᱚᱱᱟ ᱯᱷᱳᱱ ᱱᱚᱢᱵᱚᱨ ᱨᱮ OTP ᱦᱤᱡᱩᱜᱼᱟ᱾ ᱱᱚᱢᱵᱚᱨ ᱵᱚᱱ ᱚᱞ ᱠᱟᱜ ᱛᱟᱦᱮᱸ, ᱚᱱᱟᱴᱟᱜ ᱱᱚᱢᱵᱚᱨ ᱨᱮ OTP ᱦᱤᱡᱩᱜᱼᱟ᱾ ᱤᱱᱟᱹ ᱠᱟᱛᱮ ᱚᱱᱟ OTP ᱦᱮᱡ ᱠᱟᱛᱮ, ᱢᱮᱥᱮᱡᱽ ᱨᱮ OTP ᱦᱮᱡ ᱠᱟᱛᱮ ᱱᱚᱸᱰᱮ ᱵᱚᱱ ᱚᱞᱟ ᱚᱱᱟ OTP᱾ ᱚᱸᱰᱮ ᱠᱷᱟᱹᱞᱤ ᱚᱲᱟᱜ ᱯᱮ ᱧᱮᱞ ᱮᱫᱟ, ᱱᱤᱭᱟᱹ ᱠᱷᱟᱹᱞᱤ ᱚᱲᱟᱜ ᱨᱮ OTP ᱵᱚᱱ ᱚᱞᱟ, ᱟᱵᱚᱣᱟᱜ ᱡᱟᱦᱟᱸᱴᱟᱜ ᱯᱷᱳᱱ ᱱᱚᱢᱵᱚᱨ ᱨᱮ ᱦᱮᱡ ᱠᱟᱱ, ᱵᱚᱱ ᱚᱞ ᱠᱟᱜ ᱛᱟᱦᱮᱸ ᱯᱷᱳᱱ ᱱᱚᱢᱵᱚᱨ, ᱚᱱᱟ OTP ᱱᱚᱸᱰᱮ ᱵᱚᱱ ᱚᱞᱟ᱾ ᱤᱱᱟᱹ ᱠᱟᱛᱮ ᱚᱞ ᱠᱟᱛᱮ ᱱᱤᱛᱚᱜ ᱱᱮᱠᱥᱴ ᱨᱮᱵᱚᱱ ᱠᱞᱤᱠᱟ᱾ ᱱᱮᱠᱥᱴ ᱨᱮ ᱠᱞᱤᱠ ᱠᱟᱛᱮ ᱟᱵᱚ ᱥᱟᱢᱟᱝ ᱨᱮ ᱱᱚᱝᱠᱟ ᱯᱮᱡᱽ ᱳᱯᱮᱱ ᱮᱱ ᱜᱮ᱾ ᱤᱱᱟᱹ ᱠᱟᱛᱮ ᱱᱚᱸᱰᱮ ᱚᱞ ᱢᱮᱱᱟᱜᱼᱟ, ᱞᱟᱛᱟᱨ ᱯᱮ ᱧᱮᱞ ᱮᱫᱟ ᱴᱟᱨᱱ ᱚᱱ, ᱚᱱᱟ ᱨᱮᱵᱚᱱ ᱠᱞᱤᱠᱟ᱾ ᱴᱟᱨᱱ ᱚᱱ, ᱚᱱᱟ ᱯᱮ ᱧᱮᱞ ᱫᱟᱲᱮᱭᱟᱜ ᱠᱟᱱᱟ, ᱚᱱᱟ ᱵᱚᱱ ᱠᱞᱤᱠᱟ᱾ ᱤᱱᱟᱹ ᱠᱟᱛᱮ ᱱᱚᱸᱰᱮ ᱟᱵᱚᱣᱟᱜ ᱴᱩ ᱥᱴᱮᱯ ᱵᱷᱮᱨᱤᱯᱷᱤᱠᱮᱥᱚᱱ ᱚᱱ ᱮᱱ ᱛᱟᱵᱚᱱᱟ᱾ ᱱᱤᱛᱚᱜ ᱟᱵᱚᱣᱟᱜ ᱢᱳᱵᱟᱭᱤᱞ ᱨᱮ, ᱟᱵᱚᱣᱟᱜ ᱡᱤᱢᱮᱞ ᱨᱮ ᱴᱩ ᱥᱴᱮᱯ ᱵᱷᱮᱨᱤᱯᱷᱤᱠᱮᱥᱚᱱ ᱚᱱ ᱨᱮᱱᱟᱜ ᱢᱮᱥᱮᱡᱽ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱨᱮ ᱞᱟᱹᱭᱟᱫ ᱵᱚᱱᱟ ᱴᱩ ᱥᱴᱮᱯ ᱵᱷᱮᱨᱤᱯᱷᱤᱠᱮᱥᱚᱱ ᱪᱮᱫ ᱞᱮᱠᱟ ᱠᱚ ᱚᱱᱟ᱾ ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱢᱟ ᱛᱚᱵᱮ ᱥᱟᱹᱜᱩᱱ ᱡᱚᱦᱟᱨ᱾